ᱡᱟᱦᱟᱸᱭ ᱛᱟᱦᱟᱸᱭ ᱦᱚᱲ ᱚᱯᱚᱢᱟᱱ ᱥᱮ ᱤᱱᱥᱟᱞᱴ ᱠᱟᱛᱮ ᱡᱩᱫᱤ ᱟᱢ ᱟᱹᱰᱤ ᱵᱷᱟᱜᱮᱢ ᱵᱩᱡᱟ ᱥᱮ ᱨᱟᱹᱥᱠᱟᱹᱢ ᱵᱩᱡᱟ, ᱛᱟᱦᱚᱞᱮ ᱟᱢ ᱨᱳᱜᱽ ᱟᱡᱟᱨ ᱛᱮᱢ ᱵᱷᱩᱜᱟᱹᱜ ᱠᱟᱱᱟ᱾ ᱚᱱᱟᱜᱮ ᱛᱮᱦᱮᱧ ᱱᱚᱣᱟ ᱵᱷᱤᱰᱤᱭᱳ ᱛᱟᱞᱟᱛᱤᱧ ᱮᱠᱥᱯᱞᱮᱱ ᱟᱯᱮ ᱜᱮ᱾ ᱡᱟᱦᱟᱸᱭ ᱦᱚᱲ ᱫᱤᱱᱟᱹᱢ ᱜᱮ ᱵᱤᱱᱟᱹ ᱠᱟᱨᱚᱱ ᱛᱮ ᱮᱴᱟᱜ ᱦᱚᱲᱮ ᱤᱱᱥᱟᱞᱴ ᱠᱚᱣᱟᱭ ᱥᱮ ᱚᱯᱚᱢᱟᱱ ᱠᱚᱣᱟᱭ, ᱮᱴᱟᱜ ᱦᱚᱲ ᱰᱟᱣᱩᱱ ᱯᱷᱤᱞ ᱦᱚᱪᱚ ᱠᱟᱛᱮ ᱟᱡ ᱟᱹᱰᱤ ᱨᱟᱹᱥᱠᱟᱹᱭ ᱵᱩᱡᱟᱭ, ᱩᱱᱤ ᱫᱚ ᱟᱥᱚᱞᱮ ᱟᱭᱰᱮᱱᱴᱤᱴᱤ ᱠᱨᱟᱭᱥᱤᱥ ᱛᱮ ᱵᱷᱩᱜᱟᱹᱜ ᱠᱟᱱᱟᱭ᱾ ᱟᱨ ᱵᱟᱝᱠᱷᱟᱱ ᱚᱱᱠᱟᱱ ᱦᱚᱲ ᱠᱚᱫᱚ ᱟᱹᱰᱤ ᱡᱟᱹᱥᱛᱤ ᱡᱮᱞᱟᱥᱤ ᱥᱮ ᱦᱤᱝᱥᱟᱹ ᱟᱹᱲᱤᱥ ᱛᱮᱠᱚ ᱵᱷᱩᱜᱟᱹᱜ ᱠᱟᱱᱟ᱾ ᱮᱴᱟᱜ ᱦᱚᱲ ᱦᱩᱰᱤᱧ ᱯᱷᱤᱞ ᱦᱚᱪᱚ ᱠᱟᱛᱮ ᱡᱩᱫᱤ ᱟᱢ ᱟᱹᱰᱤ ᱢᱟᱨᱟᱝ ᱦᱤᱨᱳ ᱥᱮ ᱵᱟᱦᱟᱫᱩᱨᱮᱢ ᱢᱚᱱᱮᱜ ᱠᱟᱱᱟ, ᱟᱹᱰᱤ ᱞᱚᱜᱚᱱ ᱱᱚᱣᱟ ᱰᱟᱦᱟᱨ ᱫᱚ ᱵᱟᱹᱜᱤᱱ ᱢᱮ᱾ ᱱᱚᱣᱟ ᱫᱚ ᱟᱹᱰᱤ ᱵᱟᱹᱲᱤᱡ ᱥᱮ ᱡᱚᱜᱚᱱᱱᱚᱛᱚᱢᱚ ᱰᱟᱦᱟᱨ ᱠᱟᱱᱟ᱾ ᱟᱵᱚᱣᱟᱜ ᱥᱚᱢᱟᱡᱽ ᱨᱮ ᱱᱮᱛᱟᱨ ᱫᱚ ᱧᱮᱞ ᱧᱟᱢᱚᱜ ᱠᱟᱱᱟ, ᱤᱱᱥᱟᱞᱴ ᱥᱮ ᱚᱯᱚᱢᱟᱱ ᱨᱮᱱᱟᱜ ᱢᱤᱫᱴᱟᱝ ᱠᱚᱢᱯᱤᱴᱤᱥᱮᱱ ᱪᱟᱞᱟᱜ ᱠᱟᱱᱟ᱾ ᱚᱠᱚᱭ ᱛᱤᱱᱟᱹᱜ ᱦᱚᱲᱮ ᱤᱱᱥᱟᱞᱴ ᱫᱟᱲᱮᱭᱟᱠᱚᱣᱟᱭ, ᱩᱱᱤᱜᱮ ᱟᱹᱰᱤ ᱢᱟᱨᱟᱝ ᱵᱟᱦᱟᱫᱩᱨ ᱵᱚᱱ ᱢᱚᱱᱮᱭᱮᱭᱟ᱾ ᱟᱹᱰᱤ ᱚᱠᱛᱚ ᱱᱚᱝᱠᱟ ᱦᱚᱸ ᱧᱮᱞᱚᱜᱼᱟ, ᱥᱳᱥᱟᱞ ᱢᱤᱰᱤᱭᱟ ᱨᱮ ᱡᱟᱦᱟᱸᱭ ᱜᱮ ᱯᱷᱳᱴᱳ ᱥᱮ ᱵᱷᱤᱰᱤᱭᱳ ᱟᱯᱞᱳᱰ ᱠᱮᱫᱟᱭ, ᱟᱫᱚ ᱦᱟᱯᱮ ᱠᱟᱹᱴᱤᱡ ᱠᱚᱢᱮᱱᱴ ᱥᱮᱠᱥᱚᱱ ᱨᱮ ᱪᱟᱞᱟᱣ ᱠᱟᱛᱮ ᱠᱟᱹᱴᱤᱡ ᱤᱧ ᱤᱱᱥᱟᱞᱴ ᱞᱮᱜᱮ, ᱠᱟᱹᱴᱤᱡ ᱰᱟᱣᱩᱱᱤᱧ ᱯᱷᱤᱞ ᱦᱚᱪᱚ ᱞᱮᱜᱮ᱾ ᱟᱨ ᱢᱤᱫᱴᱟᱝ ᱠᱮᱴᱟᱜᱚᱨᱤ ᱨᱮᱱ ᱫᱚᱠᱚ ᱦᱩᱭᱩᱜ ᱠᱟᱱᱟ ᱡᱟᱦᱟᱸᱭ ᱦᱚᱲ ᱯᱚᱫᱽ, ᱯᱚᱡᱤᱥᱚᱱ, ᱮᱰᱩᱠᱮᱥᱚᱱ, ᱠᱟᱹᱣᱰᱤ ᱮᱢᱟᱱ ᱠᱚ ᱤᱫᱤ ᱠᱟᱛᱮ ᱫᱤᱱᱟᱹᱢ ᱜᱮ ᱟᱲᱟᱯᱟᱴᱟ ᱵᱟᱲᱟᱜ ᱟᱠᱚ ᱥᱮ ᱴᱮᱱᱥᱮᱱ ᱨᱮᱠᱚ ᱛᱟᱦᱮᱱᱟ, ᱫᱮᱱ ᱟᱨ ᱠᱟᱹᱴᱤᱡ ᱞᱟᱜᱟᱜ ᱛᱤᱧᱟᱹ, ᱱᱚᱣᱟ ᱛᱮᱫᱚ ᱥᱟᱱᱛᱤ ᱵᱟᱹᱱᱩᱧᱟ᱾ ᱩᱱᱠᱩ ᱦᱚᱲᱟᱜ ᱯᱳᱭᱞᱳ ᱨᱤᱭᱮᱠᱥᱮᱱ ᱜᱮ ᱦᱩᱭᱩᱜ ᱠᱟᱱᱟ ᱚᱯᱚᱢᱟᱱ ᱥᱮ ᱦᱚᱲ ᱤᱱᱥᱟᱞᱴ᱾ ᱤᱧ ᱵᱟᱹᱧ ᱧᱟᱢ ᱠᱟᱫᱟ, ᱩᱱᱤ ᱪᱤᱠᱟᱹᱛᱮ ᱧᱟᱢ ᱠᱮᱫᱟᱭ? ᱤᱧᱟᱹᱜ ᱵᱟᱝ ᱦᱩᱭ ᱠᱟᱱᱟ, ᱩᱱᱤᱭᱟᱜ ᱪᱤᱠᱟᱹᱛᱮ ᱦᱩᱭᱮᱱ ᱛᱟᱭᱟ? ᱱᱩᱠᱩ ᱦᱚᱲ ᱫᱚ ᱛᱤᱥ ᱦᱚᱸ ᱦᱚᱲ ᱵᱟᱝ ᱠᱚ ᱥᱟᱨᱦᱟᱣ ᱠᱚᱣᱟ᱾ ᱱᱩᱠᱩ ᱫᱚ ᱥᱟᱨᱦᱟᱣ ᱵᱟᱝ ᱠᱚ ᱵᱟᱲᱟᱭᱟ, ᱱᱩᱠᱩ ᱫᱚ ᱤᱱᱥᱟᱞᱴ ᱜᱮ ᱥᱟᱨᱦᱟᱣ ᱠᱚ ᱢᱚᱱᱮᱭᱟ᱾ ᱟᱨ ᱱᱩᱠᱩ ᱨᱮᱱ ᱫᱚ ᱵᱷᱟᱜᱮ ᱜᱟᱛᱮ ᱛᱤᱥ ᱦᱚᱸ ᱵᱟᱝ ᱠᱚ ᱦᱩᱭᱩᱜᱼᱟ᱾ ᱚᱯᱚᱢᱟᱱ ᱥᱮ ᱤᱱᱥᱟᱞᱴ ᱡᱟᱦᱟᱸᱭ ᱠᱚ ᱠᱚᱨᱟᱣᱟ, ᱩᱱᱠᱩ ᱫᱚ ᱟᱥᱚᱞᱮ ᱥᱮᱰᱤᱥᱴ ᱥᱮ ᱥᱮᱰᱤᱡᱚᱢ ᱨᱳᱜᱽ ᱟᱡᱟᱨ ᱛᱮᱠᱚ ᱵᱷᱩᱜᱟᱹᱜ ᱠᱟᱱᱟ᱾ ᱡᱟᱦᱟᱸ ᱛᱤᱥ ᱟᱢ ᱡᱟᱦᱟᱸᱭᱮ ᱚᱯᱚᱢᱟᱱ ᱢᱮᱭᱟᱭ ᱥᱮ ᱤᱱᱥᱟᱞᱴ ᱢᱮᱭᱟᱭ, ᱵᱟᱹᱲᱤᱡ ᱟᱞᱚᱢ ᱢᱚᱱᱮᱭᱟ᱾ ᱯᱨᱚᱵᱞᱮᱢ ᱫᱚ ᱩᱱᱤᱭᱟᱜ, ᱡᱟᱦᱟᱸᱭ ᱟᱢᱮ ᱵᱩᱞᱤᱭᱮᱫ ᱢᱮᱭᱟ, ᱟᱢᱟᱜ ᱫᱚ ᱵᱟᱝ᱾ ᱚᱱᱟ ᱠᱷᱟᱹᱛᱤᱨ ᱱᱚᱣᱟ ᱥᱮᱰᱤᱡᱚᱢ ᱨᱳᱜᱽ ᱟᱡᱟᱨ ᱠᱷᱚᱱ ᱵᱟᱧᱪᱟᱣ ᱞᱟᱹᱜᱤᱫ ᱞᱚᱜᱚᱱ ᱜᱮ ᱢᱚᱱᱳᱵᱤᱜᱽᱜᱟᱱ ᱥᱮ ᱥᱟᱭᱠᱟᱴᱨᱤᱠ ᱴᱷᱮᱱ ᱥᱮᱱᱚᱜ ᱢᱮ, ᱵᱷᱟᱜᱮ ᱴᱨᱤᱴᱢᱮᱱᱴ ᱦᱚᱪᱚᱜ ᱢᱮ᱾ ᱰᱚᱠᱴᱚᱨ ᱴᱷᱮᱱ ᱥᱮᱱ ᱠᱟᱛᱮ ᱞᱟᱹᱭ ᱢᱮ ᱡᱮ ᱤᱧ ᱦᱚᱲᱤᱧ ᱚᱯᱚᱢᱟᱱ ᱠᱚᱣᱟ ᱟᱨ ᱚᱱᱠᱟ ᱠᱟᱛᱮ ᱟᱹᱰᱤ ᱨᱟᱹᱥᱠᱟᱹᱧ ᱵᱩᱡᱟ, ᱱᱚᱣᱟ ᱞᱟᱹᱜᱤᱫ ᱢᱤᱫᱴᱟᱝ ᱨᱟᱱ ᱤᱢᱟᱹᱧ ᱢᱮ᱾ ᱚᱯᱚᱢᱟᱱ ᱠᱚᱣᱟ ᱠᱚ, ᱠᱟᱨᱚᱱ ᱫᱚ ᱦᱩᱭᱩᱜ ᱠᱟᱱᱟ ᱚᱯᱨᱟᱯᱛᱤ ᱠᱷᱟᱹᱛᱤᱨ᱾ ᱡᱟᱦᱟᱸᱭ ᱡᱟᱦᱟᱱᱟᱜ ᱢᱮᱱᱟᱜ ᱛᱟᱭᱟ, ᱚᱱᱟᱛᱮ ᱠᱷᱩᱥᱤ ᱨᱟᱹᱥᱠᱟᱹ ᱵᱟᱹᱱᱩᱭᱟ, ᱚᱱᱟᱛᱮ ᱦᱚᱲ ᱠᱚ ᱚᱯᱚᱢᱟᱱ ᱠᱚᱣᱟ᱾ ᱚᱯᱚᱢᱟᱱ ᱥᱮ ᱤᱱᱥᱟᱞᱴ ᱫᱚ ᱛᱤᱥ ᱦᱚᱸ ᱱᱚᱨᱢᱟᱞ ᱦᱚᱲ ᱫᱚ ᱵᱟᱝ ᱠᱚ ᱠᱚᱨᱟᱣ ᱫᱟᱲᱮᱭᱟᱜᱼᱟ᱾ ᱟᱨ ᱱᱚᱣᱟ ᱵᱚᱛᱚᱨᱟᱱ ᱟᱡᱟᱨ ᱠᱷᱚᱱ ᱞᱚᱜᱚᱱ ᱜᱮ ᱩᱰᱩᱠ ᱱᱟᱯᱟᱭᱟ᱾ ᱪᱮᱫᱟᱜ ᱥᱮ ᱱᱚᱣᱟ ᱡᱩᱫᱤ ᱟᱢ ᱫᱤᱱᱮᱢ ᱠᱚᱨᱟᱣᱟ, ᱢᱤᱫ ᱫᱤᱱ ᱦᱚᱭᱛᱳ ᱟᱢᱤᱡ ᱜᱟᱛᱮᱢ ᱤᱱᱥᱟᱞᱴ ᱟᱠᱟᱱᱟ, ᱩᱱᱤᱭᱟᱜ ᱦᱚᱭᱛᱳ ᱟᱹᱰᱤ ᱢᱟᱨᱟᱝ ᱯᱨᱚᱵᱞᱮᱢ ᱦᱩᱭ ᱟᱠᱟᱱ ᱛᱟᱭᱟ, ᱦᱚᱭᱛᱳ ᱟᱢ ᱵᱟᱢ ᱵᱟᱲᱟᱭᱟ᱾ ᱚᱱᱟ ᱚᱠᱛᱚ ᱨᱮ ᱟᱢ ᱡᱩᱫᱤ ᱩᱱᱤᱢ ᱚᱯᱚᱢᱟᱱᱮᱭᱟ, ᱩᱱᱤ ᱡᱩᱫᱤ ᱟᱢᱮ ᱠᱩᱴᱟᱹᱢ ᱢᱮᱭᱟᱭ, ᱟᱢ ᱥᱚᱸᱜᱮ ᱥᱚᱸᱜᱮ ᱜᱮ ᱦᱟᱱᱟ ᱯᱩᱨᱤᱢ ᱛᱤᱭᱳᱜ ᱩᱛᱟᱹᱨᱟ᱾ ᱢᱩᱪᱟᱹᱫ ᱨᱮ ᱱᱚᱣᱟ ᱜᱤᱧ ᱞᱟᱹᱭᱟ, ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ, ᱠᱷᱩᱥᱤ ᱨᱟᱹᱥᱠᱟᱹ ᱛᱮ ᱛᱟᱦᱮᱱ ᱛᱟᱵᱚᱱ ᱯᱮ, ᱢᱮᱱᱠᱷᱟᱱ ᱦᱚᱲ ᱚᱯᱚᱢᱟᱱ ᱠᱟᱛᱮᱫ ᱫᱚ ᱵᱟᱝ᱾ ᱱᱤᱡᱮᱨᱟᱜ ᱡᱟᱦᱟᱱ ᱵᱷᱟᱜᱮ ᱠᱟᱹᱢᱤ ᱠᱚᱨᱟᱣ ᱯᱮ, ᱟᱨ ᱚᱱᱟ ᱠᱟᱹᱢᱤ ᱠᱚᱨᱟᱣ ᱠᱟᱛᱮᱫ ᱜᱮ ᱚᱱᱟ ᱨᱮᱱᱟᱜ ᱚᱨᱡᱚ ᱦᱟᱛᱟᱣ ᱠᱟᱛᱮᱫ ᱨᱟᱹᱥᱠᱟᱹᱭ ᱛᱟᱵᱚᱱ ᱯᱮ᱾ ᱟᱨ ᱡᱩᱫᱤ ᱱᱚᱣᱟ ᱟᱡᱟᱨ ᱢᱮᱱᱟᱜ ᱛᱟᱯᱮ ᱠᱷᱟᱱ, ᱞᱚᱜᱚᱱ ᱜᱮ ᱢᱚᱱᱳᱵᱤᱜᱽᱜᱟᱱ ᱥᱮ ᱥᱟᱭᱠᱟᱴᱨᱤᱠ ᱴᱷᱮᱱ ᱴᱨᱤᱴᱢᱮᱱᱴ ᱦᱚᱪᱚᱜ ᱯᱮ᱾ ᱟᱨ ᱢᱤᱫᱴᱟᱝ ᱨᱟᱹᱥᱠᱟᱹ ᱠᱷᱚᱵᱚᱨ, ᱡᱟᱦᱟᱸᱭ ᱢᱮᱫᱽᱱᱟᱯᱩᱨ ᱴᱟᱣᱩᱱ ᱨᱮᱯᱮ ᱛᱟᱦᱮᱱᱟ, ᱡᱟᱦᱟᱸᱭ ᱠᱚᱨᱮᱱ ᱜᱤᱫᱽᱨᱟᱹ ᱯᱷᱤᱡᱤᱠᱥ ᱨᱮᱱᱟᱜ ᱴᱤᱭᱩᱥᱚᱱ ᱥᱮ ᱯᱚᱫᱟᱨᱛᱷᱚ ᱵᱤᱫᱽᱫᱟ ᱨᱮᱱᱟᱜ ᱴᱤᱭᱩᱥᱚᱱ ᱯᱮ ᱯᱟᱸᱡᱟᱭᱮᱫᱟ, ᱤᱧᱤᱡ ᱢᱤᱫᱴᱤᱡ ᱜᱟᱛᱮ ᱢᱮᱱᱟᱭᱟ, ᱡᱟᱦᱟᱸᱭ ᱧᱩᱛᱩᱢ ᱨᱩᱫᱨᱚ ᱯᱨᱚᱥᱟᱫᱽ ᱪᱳᱣᱫᱷᱩᱨᱤ, ᱡᱟᱦᱟᱸᱭ ᱫᱚ 6 ᱤᱭᱟᱨ ᱮᱠᱥᱯᱤᱨᱤᱭᱮᱱᱥ ᱢᱮᱱᱟᱜ ᱛᱟᱭᱟ ᱴᱤᱭᱩᱥᱚᱱ ᱯᱟᱲᱦᱟᱣ ᱨᱮᱱᱟᱜ, ᱚᱲᱟᱜ ᱨᱮ ᱪᱟᱞᱟᱣ ᱠᱟᱛᱮ ᱯᱟᱲᱦᱟᱣ ᱠᱚᱣᱟᱭ᱾ ᱛᱚ 5 ᱴᱩ 12 ᱵᱟᱝᱞᱟ ᱢᱤᱰᱤᱭᱟᱢ, ᱤᱝᱞᱤᱥ ᱢᱤᱰᱤᱭᱟᱢ, ᱡᱷᱚᱛᱚ ᱨᱚᱠᱚᱢ ᱜᱤᱫᱽᱨᱟᱹ ᱜᱮ ᱯᱟᱲᱦᱟᱣ ᱠᱚᱣᱟᱭ᱾ ᱟᱨ 5 ᱴᱩ 10 ᱨᱮᱱ ᱜᱤᱫᱽᱨᱟᱹ ᱫᱚ ᱯᱷᱤᱡᱤᱠᱥ, ᱢᱮᱛᱷ, ᱠᱮᱢᱮᱥᱴᱨᱤ ᱟᱹᱰᱤ ᱵᱷᱟᱜᱮ ᱥᱟᱺᱦᱤᱡ ᱮ ᱯᱟᱲᱦᱟᱣ ᱠᱚᱣᱟᱭ᱾ ᱛᱚ ᱩᱱᱤ ᱢᱟᱪᱮᱫ ᱜᱚᱢᱠᱮᱭᱟᱜ ᱱᱟᱢᱵᱟᱨᱤᱧ ᱮᱢ ᱮᱫᱟ, ᱛᱚ ᱱᱚᱰᱮ ᱦᱚᱸᱧ ᱮᱢ ᱮᱫᱟ, ᱥᱟᱶᱛᱮ ᱰᱮᱥᱠᱨᱤᱯᱥᱚᱱ ᱨᱮᱦᱚᱸ ᱛᱟᱦᱮᱱᱟ᱾ ᱡᱟᱦᱟᱸᱭᱟᱜ ᱞᱟᱹᱠᱛᱤ ᱛᱟᱯᱮᱭᱟ, ᱱᱩᱭ ᱜᱚᱢᱠᱮ ᱥᱟᱞᱟᱜ ᱯᱮ ᱠᱚᱱᱴᱮᱠᱴ ᱫᱟᱲᱮᱭᱟᱜᱼᱟ᱾